ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱᱤᱡ ᱪᱷᱟᱭᱟ ᱢᱟᱱᱰᱤ ᱜᱚᱢᱠᱮᱭᱟᱜ ᱚᱞ ᱦᱩᱰᱤᱧ ᱠᱟᱹᱦᱱᱤ ᱢᱮᱲᱦᱮᱫ ᱥᱟᱠᱚᱢ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱦᱩᱰᱤᱧ ᱠᱟᱹᱦᱱᱤ ᱢᱮᱲᱦᱮᱫ ᱥᱟᱠᱚᱢ᱾ ᱤᱛᱩᱫ ᱥᱤᱸᱫᱩᱨ ᱦᱩᱭ ᱥᱟᱹᱛ ᱠᱟᱛᱮ ᱥᱚᱦᱟᱜᱤ ᱞᱩᱵᱤᱱ ᱪᱷᱟᱴᱠᱟ ᱨᱮ ᱯᱟᱱᱛᱮ ᱛᱮᱠᱚ ᱛᱤᱸᱜᱩ ᱟᱠᱟᱫ ᱠᱤᱱᱟ, ᱪᱟᱸᱫᱚ ᱨᱟᱠᱟᱵ ᱥᱮᱫ ᱥᱟᱢᱟᱝ ᱠᱟᱛᱮ᱾ ᱡᱟᱸᱜᱟ ᱫᱟᱜ ᱠᱟᱛᱮ ᱚᱲᱟᱜ ᱠᱷᱟᱹᱲ ᱠᱚ ᱛᱳᱲᱡᱳᱲ ᱮᱫ ᱠᱟᱱᱟ ᱱᱟᱣᱟ ᱵᱟᱹᱦᱩ ᱡᱟᱶᱟᱭ ᱥᱚᱦᱟᱜᱤ ᱟᱨ ᱞᱩᱵᱤᱱ᱾ ᱛᱤᱱᱟᱹᱜ ᱥᱮᱨᱢᱟ ᱨᱮᱱᱟᱜ ᱫᱩᱞᱟᱹᱲ ᱥᱟᱹᱜᱟᱹᱭ ᱛᱮᱦᱮᱧ ᱟᱹᱛᱩ ᱢᱟᱹᱡᱷᱤ, ᱢᱚᱬᱮ ᱦᱚᱲ, ᱵᱚᱸᱜᱟ ᱵᱩᱨᱩ ᱠᱚ ᱥᱟᱹᱠᱷᱤ ᱥᱚᱵᱷᱟᱭᱮᱫᱟ᱾ ᱫᱟᱹᱣᱲᱟᱹ ᱪᱮᱛᱟᱱ ᱫᱷᱩᱲᱤ ᱥᱤᱸᱫᱩᱨ ᱛᱮᱭ ᱡᱩᱨᱤ ᱠᱮᱫᱮ ᱨᱮᱦᱚᱸ ᱞᱩᱵᱤᱱ ᱥᱚᱦᱟᱜᱤᱭᱟᱜ ᱞᱮᱸᱜᱟ ᱛᱤᱨᱮ ᱥᱚᱱᱛᱚᱠ ᱥᱟᱠᱚᱢ ᱫᱚ ᱵᱟᱭ ᱦᱚᱨᱚᱜ ᱟᱫᱮᱭᱟ᱾ ᱚᱱᱟ ᱧᱮᱞ ᱠᱟᱛᱮ ᱞᱩᱢᱩᱝ ᱜᱷᱩᱴᱩ ᱢᱟᱹᱡᱷᱤ ᱢᱚᱬᱮ ᱦᱚᱲ ᱫᱚᱠᱚ ᱧᱤᱨ ᱮᱱᱟ ᱟᱨ ᱠᱚ ᱢᱮᱱ ᱠᱮᱫᱟ, "ᱱᱚᱝᱠᱟ ᱫᱚ ᱟᱞᱮ ᱥᱮᱫ ᱫᱚ ᱱᱮᱭᱟᱢ ᱵᱟᱹᱱᱩᱜ ᱟᱱᱟ᱾" ᱱᱚᱝᱠᱟ ᱜᱩᱞᱢᱟᱞ ᱨᱮᱜᱮᱲ ᱪᱷᱮᱜᱮᱲ ᱟᱸᱡᱚᱢ ᱠᱟᱛᱮ ᱥᱚᱦᱟᱜᱤ ᱟᱡ ᱟᱭᱳ ᱟᱹᱛᱩ ᱢᱚᱬᱮ ᱦᱚᱲ ᱫᱚᱭ ᱢᱮᱛᱟᱫ ᱠᱚᱜᱮᱭᱟ, "ᱵᱟᱵᱟ, ᱦᱟᱯᱮ ᱥᱮ ᱜᱟᱞᱢᱟᱨᱟᱣ ᱞᱮᱜᱮ ᱵᱚᱱ", ᱵᱟᱝᱠᱷᱟᱱ ᱵᱟᱝ ᱥᱮᱱ ᱮᱱ ᱜᱮᱭᱟ ᱠᱚ᱾ ᱨᱟᱺᱰᱤ ᱵᱟᱹᱯᱩᱲᱤᱡ ᱟᱨ ᱪᱮᱫ ᱮ ᱢᱮᱱᱟ, ᱵᱟᱯᱞᱟ ᱚᱲᱟᱜ ᱱᱤᱥᱩᱱ ᱮᱱ ᱞᱮᱠᱟ ᱟᱹᱭᱠᱟᱹᱜ ᱠᱟᱱᱟ᱾ ᱥᱮᱛᱟᱜ ᱠᱷᱚᱱ ᱵᱟᱹᱥᱭᱟᱹᱢ ᱮᱱ ᱨᱮᱦᱚᱸ ᱪᱷᱟᱴᱠᱟ ᱨᱮᱜᱮ ᱛᱤᱸᱜᱩ ᱨᱮ ᱢᱮᱱᱟᱜ ᱠᱤᱱᱟ ᱥᱚᱦᱟᱜᱤ ᱞᱩᱵᱤᱱ᱾ ᱟᱯᱟᱛ ᱵᱟᱹᱱᱩᱜ ᱮ ᱤᱫᱤ ᱠᱟᱛᱮ ᱥᱚᱦᱟᱜᱤ ᱦᱩᱰᱤᱧ ᱟᱯᱟᱛ ᱦᱩᱰᱤᱧ ᱟᱭᱳ ᱜᱮ ᱟᱭᱳ ᱵᱟᱵᱟᱣᱟᱜ ᱠᱟᱹᱢᱤ ᱫᱚᱠᱤᱱ ᱥᱟᱵ ᱟᱠᱟᱫᱟ᱾ ᱟᱹᱰᱤ ᱵᱮᱲᱟᱭᱮᱱ ᱨᱮᱦᱚᱸ ᱢᱚᱬᱮ ᱦᱚᱲ ᱵᱟᱠᱚ ᱥᱩᱨᱩᱜ ᱠᱟᱱ ᱧᱮᱞᱛᱮ ᱥᱚᱦᱟᱜᱤ ᱦᱩᱰᱤᱧ ᱟᱭᱳ ᱫᱚ ᱯᱤᱸᱰᱟᱹ ᱥᱮᱫ ᱨᱮ ᱯᱟᱨᱠᱚᱢ ᱨᱮᱭ ᱫᱩᱲᱩᱵ ᱠᱮᱫ ᱠᱤᱱᱟ᱾ ᱛᱩᱢᱫᱟᱜ ᱴᱟᱢᱟᱠ ᱥᱟᱰᱮ ᱦᱚᱸ ᱛᱷᱤᱨ ᱛᱷᱟᱨ ᱮᱱᱟ᱾ ᱵᱟᱹᱨᱭᱟᱹᱛ ᱠᱚᱦᱚᱸ ᱟᱠᱚᱣᱟᱜ ᱰᱮᱨᱟ ᱛᱮᱠᱚ ᱨᱩᱣᱟᱹᱲ ᱮᱱᱟ᱾ ᱟᱫᱚ ᱪᱮᱫ ᱠᱚ ᱪᱤᱠᱟᱹᱭᱟ? ᱥᱚᱦᱟᱜᱤ ᱟᱡ ᱟᱭᱳ ᱛᱤᱱᱟᱹᱜ ᱜᱟᱱ ᱦᱚᱲ ᱥᱟᱶᱛᱮ ᱠᱟᱛᱮ ᱟᱛᱳ ᱦᱚᱲ ᱴᱷᱮᱱ ᱥᱮᱱ ᱠᱟᱛᱮᱭ ᱢᱮᱱ ᱞᱮᱫ ᱜᱮᱭᱟ, "ᱵᱟᱵᱟ, ᱱᱚᱣᱟ ᱠᱟᱹᱢᱤ ᱛᱮᱫ ᱵᱚᱱ ᱯᱟᱨᱚᱢ ᱠᱟᱜ ᱢᱟ, ᱡᱟᱦᱟᱸ ᱜᱮ ᱛᱟᱭᱱᱚᱢ ᱵᱚᱱ ᱨᱚᱯᱚᱲᱟ᱾" ᱵᱟᱠᱚ ᱞᱩᱛᱩᱨᱟᱫ ᱛᱟᱭᱟ᱾ ᱚᱠᱚᱭ ᱟᱸᱡᱚᱢᱟᱭ ᱨᱟᱺᱰᱤ ᱦᱚᱲᱟᱜ ᱠᱟᱛᱷᱟ? ᱥᱚᱦᱟᱜᱤ ᱞᱩᱵᱤᱱ ᱱᱟᱣᱟ ᱵᱟᱹᱦᱩ ᱡᱟᱶᱟᱭ ᱚᱲᱟᱜ ᱟᱫᱮᱨ ᱠᱟᱛᱮ ᱡᱟᱦᱟᱸ ᱠᱟᱹᱢᱤ ᱠᱚ ᱦᱩᱭᱩᱜ ᱠᱟᱛᱷᱟ, ᱚᱱᱟ ᱠᱚ ᱦᱚᱸ ᱤᱱᱠᱟᱹ ᱨᱮᱜᱮ ᱛᱟᱦᱮᱸᱭᱮᱱᱟ᱾ ᱢᱮᱲᱦᱮᱫ ᱥᱟᱠᱚᱢ ᱜᱮ ᱮᱥᱮᱫ ᱠᱮᱫᱟᱭ ᱚᱲᱟᱜ ᱵᱚᱞᱚᱱ ᱫᱩᱣᱟᱹᱨ᱾ ᱵᱮᱲᱟ ᱦᱚᱸᱭ ᱫᱟᱱᱟᱝᱚᱜ ᱠᱟᱱᱟ᱾ ᱞᱩᱵᱤᱱ ᱵᱟᱹᱨᱭᱟᱹᱲ ᱰᱮᱨᱟ ᱥᱮᱫ ᱥᱮᱱ ᱠᱟᱛᱮᱭ ᱨᱩᱣᱟᱹᱲ ᱦᱮᱡ ᱮᱱᱟ ᱟᱨ ᱥᱚᱦᱟᱜᱤᱭ ᱢᱮᱛᱟᱭ ᱠᱟᱱᱟ, "ᱥᱚᱦᱟᱜᱤ, ᱫᱮᱞᱟ, ᱤᱧ ᱥᱟᱶᱛᱮᱢ ᱥᱮᱱᱚᱜ ᱠᱷᱟᱱ ᱪᱚᱞᱚ, ᱟᱨ ᱵᱟᱝᱠᱷᱟᱱ ᱛᱟᱦᱮᱱ ᱢᱮ᱾" ᱥᱚᱦᱟᱜᱤ ᱪᱮᱫ ᱦᱚᱸ ᱵᱟᱝ ᱢᱮᱱ ᱠᱟᱛᱮ ᱞᱩᱵᱤᱱᱟᱜ ᱛᱤ ᱥᱟᱵ ᱠᱟᱛᱮᱭ ᱛᱟᱲᱟᱢ ᱠᱮᱫᱼᱟ ᱵᱟᱥ ᱜᱟᱹᱰᱤ ᱨᱮ ᱫᱮᱡ ᱠᱟᱛᱮ ᱵᱟᱹᱨᱭᱟᱹᱛ ᱠᱚ ᱥᱟᱶᱛᱮ ᱞᱩᱵᱤᱱ ᱛᱮᱠᱚ ᱚᱲᱟᱜ ᱠᱤᱱ ᱥᱮᱴᱮᱨ ᱠᱮᱫᱟ᱾ ᱵᱤᱱ ᱢᱟᱛᱠᱚᱢ ᱵᱩᱴᱟᱹ ᱛᱮᱜᱮ ᱟᱹᱛᱩ ᱢᱟᱹᱡᱷᱤ ᱢᱚᱬᱮ ᱦᱚᱲ ᱵᱮᱜᱚᱨ ᱠᱤᱱ ᱵᱤᱫᱟᱹᱭᱮᱱᱟ᱾ ᱯᱚᱱᱚᱛ ᱦᱚᱱᱚᱛ, ᱴᱚᱴᱷᱟ ᱴᱚᱞᱟ ᱨᱟᱭᱨᱤᱛ ᱛᱟᱵᱚᱱ ᱱᱟᱥᱮ ᱦᱟᱱᱛᱮ ᱱᱟᱛᱮ᱾ ᱚᱱᱠᱟ ᱞᱮᱠᱟᱛᱮ ᱦᱟᱱᱦᱟᱨ ᱟᱭᱳ ᱥᱚᱦᱟᱜᱤ ᱦᱚᱨᱚᱜ ᱟᱭ ᱠᱮᱭᱟ ᱛᱤᱨᱮ ᱢᱮᱲᱦᱮᱫ ᱥᱟᱠᱚᱢ᱾ ᱟᱠᱚᱣᱟᱜ ᱨᱟᱭᱨᱤᱛ ᱛᱮ ᱚᱱᱟ ᱢᱟ ᱜᱚᱱᱯᱚᱱ ᱨᱟᱹᱯᱩᱫ ᱥᱮ ᱵᱟᱯᱞᱟ ᱢᱟᱲᱟᱝ ᱚᱠᱚᱭ ᱢᱟᱹᱡᱷᱤ ᱦᱚᱸ ᱵᱟᱹᱠᱤᱱ ᱨᱚᱯᱚᱲ ᱜᱚᱴᱟ ᱞᱮᱱᱟ᱾ ᱵᱟᱯᱞᱟ ᱢᱟ ᱢᱤᱫ ᱛᱮ ᱵᱟᱭ ᱦᱩᱭᱩᱜᱼᱟ, ᱛᱚᱵᱮ ᱱᱚᱣᱟ ᱨᱮᱱᱟᱜ ᱫᱳᱥ ᱫᱚ ᱥᱚᱦᱟᱜᱤ ᱞᱩᱵᱤᱱ ᱴᱷᱮᱱ ᱪᱮᱫᱟᱜ ᱞᱟᱫᱮᱜᱼᱟ? ᱟᱹᱠᱤᱱᱟᱜ ᱥᱟᱹᱜᱩᱱ ᱡᱤᱭᱚᱱ ᱛᱟᱲᱟᱢ ᱦᱚᱨ ᱨᱮ ᱪᱮᱫᱟᱜ ᱱᱚᱣᱟ ᱮᱴᱠᱮᱴᱚᱬᱮ? ᱟᱵᱚ ᱢᱟᱵᱚᱱ ᱵᱟᱰᱟᱭ ᱜᱮᱭᱟ, ᱛᱤᱱᱟᱹᱜ ᱜᱟᱱ ᱯᱚᱱᱚᱛ ᱦᱚᱱᱚᱛ ᱥᱟᱞᱟᱜ ᱨᱟᱭᱨᱤᱛ ᱵᱟᱭ ᱢᱤᱫᱩᱜ ᱛᱟᱵᱚᱱᱟ᱾ ᱚᱱᱟ ᱠᱚᱫᱚ ᱱᱟᱣᱟ ᱢᱟ ᱵᱟᱝ ᱠᱟᱱᱟ᱾ ᱟᱨ ᱚᱱᱟ ᱨᱟᱭᱨᱤᱛ ᱠᱚ ᱵᱟᱯᱞᱟ ᱢᱟᱲᱟᱝ ᱵᱟᱨᱭᱟ ᱢᱟᱹᱡᱷᱤ ᱵᱟᱝ ᱨᱚᱯᱚᱲ ᱠᱟᱛᱮ ᱜᱮ ᱛᱤᱱᱟᱹᱜ ᱜᱟᱱ ᱠᱟᱹᱢᱤ ᱦᱚᱸ ᱱᱚᱝᱠᱟ ᱦᱩᱭᱩᱜ ᱠᱟᱱ ᱜᱮᱭᱟ᱾ ᱡᱟᱦᱟᱸ ᱨᱮ ᱵᱟᱨᱭᱟ ᱢᱟᱹᱡᱷᱤ ᱥᱮ ᱵᱟᱨᱭᱟ ᱟᱹᱛᱩ ᱢᱤᱫᱴᱟᱝ ᱥᱩᱞᱩᱠ ᱥᱟᱹᱜᱟᱹᱭ ᱛᱮ ᱡᱟᱭᱡᱩᱜᱽ ᱛᱚᱞ ᱠᱚᱜᱼᱟ, ᱚᱱᱟᱨᱮ ᱥᱤᱨᱡᱟᱹᱣ ᱮᱱᱟ ᱟᱹᱲᱤᱥ᱾ ᱤᱱᱟᱹ ᱥᱮᱱ ᱜᱮ ᱟᱫᱚ ᱥᱚᱦᱟᱜᱤ ᱡᱟᱱᱟᱢ ᱚᱲᱟᱜ ᱛᱮᱫᱚ ᱵᱟᱭ ᱦᱮᱡ ᱞᱮᱱᱟ 5 ᱥᱮᱨᱢᱟ᱾ ᱠᱚᱲᱟ ᱜᱤᱫᱽᱨᱟᱹ ᱦᱩᱭ ᱥᱟᱶᱛᱮᱭ ᱟᱫ ᱠᱮᱫᱮᱭᱟ᱾ ᱫᱩᱠ ᱫᱚᱭ ᱟᱴᱠᱟᱨ ᱜᱮᱭᱟ᱾ ᱡᱟᱱᱟᱢ ᱚᱲᱟᱜ ᱥᱮᱱᱚᱜ ᱞᱟᱹᱜᱤᱫ ᱢᱚᱱᱮ ᱦᱚᱸ ᱛᱟᱭ ᱨᱟᱜᱽ ᱜᱮᱭᱟ᱾ ᱚᱠᱟ ᱞᱮᱠᱟᱨᱮᱭ ᱥᱮᱱᱚᱜᱼᱟ? ᱟᱹᱛᱩ ᱦᱚᱲ ᱯᱟᱞᱮᱱ ᱟᱨᱦᱚᱸ ᱦᱟᱹᱴᱤᱧ ᱟᱭᱳ ᱛᱟᱭ ᱠᱚ ᱮᱠᱟ ᱜᱷᱩᱨᱭᱟᱹ ᱠᱟᱭᱟ᱾ ᱚᱱᱟ ᱠᱚ ᱵᱚᱨᱚᱛᱮ ᱡᱚᱵᱚᱨᱮ ᱦᱤᱲᱤᱧ ᱮᱫᱟ ᱡᱟᱱᱟᱢ ᱚᱲᱟᱜ ᱨᱮᱱᱟᱜ ᱢᱟᱭᱟ᱾ ᱛᱤᱱᱟᱹᱜ ᱫᱷᱟᱣ ᱢᱟᱹᱡᱷᱤ ᱠᱚ ᱥᱟᱶ ᱜᱟᱞᱢᱟᱨᱟᱣ ᱠᱟᱛᱮ ᱨᱮᱵᱮᱱ ᱮᱱᱟ ᱠᱚ ᱢᱟᱹᱡᱷᱤ ᱢᱚᱬᱮ ᱦᱚᱲ ᱥᱟᱨᱮᱡ ᱠᱟᱹᱢᱤ ᱯᱟᱹᱲᱦᱟᱹ ᱞᱟᱹᱜᱤᱫ᱾ ᱧᱤᱨ ᱞᱮᱠᱟ ᱧᱤᱨ ᱞᱮᱱᱟ ᱥᱚᱦᱟᱜᱤ᱾ ᱵᱟᱯᱞᱟ 5 ᱥᱮᱨᱢᱟ ᱛᱟᱭᱚᱢ ᱡᱟᱱᱟᱢ ᱚᱲᱟᱜ ᱫᱩᱣᱟᱹᱨ ᱞᱮᱵᱮᱫ ᱥᱟᱶᱛᱮ ᱦᱤᱰᱤᱨ ᱦᱤᱰᱤᱨ ᱢᱮᱫ ᱫᱟᱜ ᱡᱚᱨᱚᱭᱮᱱ ᱛᱟᱭᱟ᱾ ᱵᱟᱝ ᱫᱚ 5 ᱥᱮᱨᱢᱟ ᱵᱟᱝ ᱦᱮᱡ ᱠᱷᱟᱹᱛᱤᱨ, ᱵᱟᱝ ᱫᱚ ᱪᱮᱫ, ᱵᱟᱰᱟᱭᱟᱭ ᱥᱚᱦᱟᱜᱤ ᱜᱮ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱᱤᱡ ᱪᱷᱟᱭᱟ ᱢᱟᱱᱰᱤ ᱜᱚᱢᱠᱮ ᱱᱤᱭᱟᱹ ᱚᱞ ᱦᱩᱰᱤᱧ ᱠᱟᱹᱦᱱᱤ ᱢᱮᱲᱦᱮᱫ ᱥᱟᱠᱚᱢ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾